ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱟᱨ ᱛᱮᱦᱮᱧᱟᱜ ᱵᱷᱤᱰᱤᱭᱳ ᱨᱮ ᱟᱹᱰᱤ ᱢᱟᱨᱟᱝ ᱠᱟᱛᱷᱟ ᱟᱹᱜᱩ ᱠᱟᱛᱮ ᱞᱤᱧ ᱥᱮᱴᱮᱨ ᱟᱠᱟᱱᱟ ᱟᱯᱮ ᱠᱚ ᱥᱟᱢᱟᱝ ᱛᱮ᱾ ᱦᱳᱭ᱾ ᱛᱚ ᱢᱤᱫ ᱠᱟᱛᱷᱟ ᱞᱤᱧ ᱞᱟᱹᱭ ᱥᱚᱫᱚᱨ ᱞᱟᱹᱜᱤᱫᱼᱟ᱾ ᱟᱹᱞᱤᱧ ᱱᱤᱛᱚᱜ ᱠᱚᱱᱯᱷᱤᱭᱩᱡᱽ ᱨᱮ ᱢᱮᱱᱟᱜ ᱞᱤᱧᱟ, ᱟᱹᱞᱤᱧ ᱥᱚᱦᱨᱟᱭ ᱞᱤᱧ ᱢᱟᱱᱟᱣᱟ ᱥᱮ ᱵᱟᱝ? ᱦᱳᱭ᱾ ᱥᱚᱦᱨᱟᱭ ᱡᱩᱫᱤ ᱞᱤᱧ ᱢᱟᱱᱟᱣ ᱠᱮᱜᱼᱟ, ᱛᱚᱵᱮ ᱟᱹᱞᱤᱧ ᱮᱠᱞᱟ ᱞᱤᱧ ᱢᱟᱱᱟᱣᱟ ᱥᱮ ᱵᱤᱴᱤ ᱦᱚᱸᱭ ᱢᱟᱱᱟᱣᱟ ᱥᱮ ᱵᱟᱝ? ᱦᱳᱭ᱾ ᱟᱹᱰᱤ ᱠᱚᱱᱯᱷᱤᱭᱩᱡᱽ ᱨᱮᱱᱟᱜ ᱵᱮᱯᱟᱨ ᱠᱟᱱᱟ᱾ ᱚᱱᱟ ᱠᱷᱟᱹᱛᱤᱨ ᱛᱮᱦᱮᱧ ᱱᱚᱣᱟ ᱵᱷᱤᱰᱤᱭᱳ ᱵᱮᱱᱟᱣ ᱦᱩᱭᱩᱜ ᱠᱟᱱᱟ᱾ ᱞᱟᱹᱭ ᱥᱚᱫᱚᱨ ᱛᱟᱵᱚᱱ ᱯᱮ ᱦᱟᱸᱜ ᱠᱚᱢᱮᱱᱴ ᱛᱮ᱾ ᱠᱟᱛᱷᱟ ᱫᱚ ᱦᱩᱭᱩᱜ ᱠᱟᱱᱟ, ᱥᱚᱦᱨᱟᱭ ᱥᱮᱴᱮᱨᱮᱱᱟ, ᱥᱚᱦᱨᱟᱭ ᱥᱮᱴᱮᱨᱮᱱᱟ᱾ ᱦᱳᱭ᱾ ᱥᱚᱦᱨᱟᱭ ᱥᱮᱴᱮᱨᱮᱱᱟ, ᱟᱹᱰᱤ ᱜᱟᱱ ᱠᱟᱹᱢᱤ ᱵᱟᱹᱠᱤ ᱦᱮᱱᱟᱜᱼᱟ᱾ ᱟᱹᱰᱤ ᱜᱟᱱ᱾ ᱟᱹᱰᱤ ᱜᱟᱱ ᱠᱟᱹᱢᱤ᱾ ᱯᱩᱭᱞᱩ ᱠᱟᱹᱢᱤ ᱢᱟ ᱪᱟᱞᱟᱣ ᱦᱩᱭᱩᱜᱼᱟ ᱵᱟᱹᱫᱽ, ᱦᱟᱥᱟ ᱟᱹᱜᱩ᱾ ᱦᱟᱥᱟ ᱟᱹᱜᱩ ᱥᱮᱱ ᱦᱩᱭᱩᱜᱼᱟ᱾ ᱯᱩᱸᱰ ᱦᱟᱥᱟ, ᱡᱮᱨᱮᱲ ᱯᱩᱸᱰ ᱦᱟᱥᱟ, ᱡᱮᱨᱮᱲ ᱦᱟᱥᱟ, ᱫᱩᱱᱤᱭᱟᱹ ᱨᱚᱠᱚᱢ ᱦᱟᱥᱟ, ᱦᱮᱸᱫᱮ ᱦᱟᱥᱟ, ᱟᱨᱟᱜ ᱦᱟᱥᱟ, ᱞᱤᱞ ᱦᱟᱥᱟ, ᱡᱚᱛᱚ ᱨᱚᱠᱚᱢ ᱦᱟᱥᱟ, ᱦᱮᱸ᱾ ᱟᱪᱪᱷᱟ, ᱦᱟᱥᱟ ᱟᱹᱜᱩᱭᱮᱱ ᱯᱚᱨᱮ ᱚᱱᱟ ᱟᱨᱦᱚᱸ ᱯᱚᱛᱟᱣ ᱦᱩᱭᱩᱜᱼᱟ᱾ ᱦᱮᱸ᱾ ᱦᱮᱸ? ᱡᱮᱨᱮᱲ ᱦᱩᱭᱩᱜᱼᱟ ᱯᱩᱭᱞᱩ, ᱤᱱᱟᱹ ᱛᱟᱭᱚᱢ ᱯᱚᱛᱟᱣ ᱦᱩᱭᱩᱜᱼᱟ᱾ ᱦᱳᱭ᱾ ᱥᱮ ᱵᱟᱝ? ᱟᱪᱪᱷᱟ, ᱡᱮ ᱦᱟᱥᱟ ᱟᱹᱜᱩ ᱞᱤᱧ ᱥᱮᱱᱚᱜᱼᱟ, ᱵᱤᱴᱤ ᱦᱚᱸᱞᱤᱧ ᱤᱫᱤᱭᱮᱭᱟ ᱥᱮ ᱵᱤᱴᱤ ᱫᱚ ᱚᱲᱟᱜ ᱨᱮᱜᱮ ᱛᱟᱦᱮᱱᱟ? ᱚᱱᱟ ᱢᱤᱫᱴᱟᱝ ᱟᱹᱰᱤ ᱢᱟᱨᱟᱝ ᱵᱮᱯᱟᱨ, ᱠᱚᱱᱯᱷᱤᱭᱩᱡᱽ᱾ ᱦᱳᱭ᱾ ᱡᱮ ᱵᱤᱴᱤ ᱫᱚ ᱟᱞᱟᱝ ᱥᱟᱞᱟᱜ ᱛᱮ ᱦᱟᱥᱟ ᱟᱹᱜᱩ ᱞᱟᱝ ᱤᱫᱤᱭᱮᱭᱟ ᱥᱮ ᱵᱤᱴᱤ ᱫᱚ ᱚᱲᱟᱜ ᱨᱮᱞᱟᱝ ᱵᱟᱹᱜᱤ ᱦᱚᱴᱚ ᱟᱭᱟ? ᱟᱪᱪᱷᱟ, ᱡᱩᱫᱤ ᱚᱲᱟᱜ ᱨᱮᱞᱟᱝ ᱵᱟᱹᱜᱤ ᱦᱚᱴᱚ ᱟᱭᱟ, ᱡᱩᱫᱤ ᱚᱠᱟ ᱥᱮᱱᱮ ᱥᱮᱱᱚᱜᱼᱟ? ᱦᱮᱸ᱾ ᱦᱮᱸ? ᱟᱨ ᱵᱟᱝ ᱛᱩᱭᱩ ᱠᱚ ᱡᱩᱫᱤ ᱠᱚ ᱟᱹᱛᱠᱤᱨᱮᱭᱟ? ᱥᱮᱛᱟ ᱠᱚᱠᱚ ᱟᱹᱛᱠᱤᱨᱮᱭᱟ? ᱥᱮᱛᱟ ᱠᱚᱠᱚ ᱟᱹᱛᱠᱤᱨᱮ ᱠᱷᱟᱱ? ᱟᱹᱰᱤ ᱜᱟᱱ ᱥᱮᱛᱟ ᱟᱵᱚ ᱟᱹᱛᱩ ᱨᱮ᱾ ᱦᱟᱹᱬᱩ ᱠᱚᱠᱚ ᱡᱩᱫᱤ ᱠᱚ ᱦᱚᱵᱚᱨ ᱤᱫᱤᱭᱮᱭᱟ? ᱦᱟᱹᱬᱩ ᱜᱤᱫᱽᱨᱟᱹ ᱵᱟᱹᱜᱤ ᱠᱟᱛᱮ? ᱵᱟᱞᱟᱝ ᱵᱟᱹᱜᱤᱭᱟ, ᱵᱟᱝ᱾ ᱥᱮ ᱵᱟᱝ? ᱚᱱᱟ ᱢᱤᱫᱴᱟᱝ ᱟᱹᱰᱤ ᱢᱟᱨᱟᱝ ᱠᱚᱱᱯᱷᱤᱭᱩᱡᱽ᱾ ᱚᱱᱟ ᱠᱷᱟᱹᱛᱤᱨ ᱞᱤᱧ ᱯᱷᱟᱭᱱᱟᱞ ᱠᱟᱜᱼᱟ, ᱟᱫᱚ ᱵᱤᱴᱤ ᱫᱚ ᱜᱟᱵᱞᱟᱭᱟᱞᱟᱝ ᱯᱟᱹᱪᱷᱞᱟᱹ ᱥᱮᱫ᱾ ᱜᱟᱵᱞᱟᱭᱟᱢ ᱡᱩᱫᱤ ᱧᱩᱨᱩᱜᱼᱟᱭ? ᱟᱨᱦᱚᱸ ᱧᱩᱨᱩᱜ ᱠᱷᱟᱱ ᱦᱚᱸ ᱮᱴᱠᱮᱴᱚᱬᱮ ᱜᱮᱭᱟ ᱵᱟᱥᱮ? ᱚᱱᱟ ᱠᱷᱟᱹᱛᱤᱨ ᱡᱟᱦᱟᱸ ᱞᱮᱠᱟ ᱨᱮᱜᱮ ᱦᱟᱸᱜ ᱵᱤᱴᱤ ᱥᱟᱞᱟᱜ ᱛᱮ ᱦᱟᱥᱟ ᱟᱹᱜᱩ ᱥᱮᱱ ᱦᱩᱭᱩᱜᱼᱟ, ᱥᱮ ᱵᱟᱝ? ᱦᱳᱭ᱾ ᱵᱟᱝᱟ, ᱟᱭᱳ ᱞᱟᱝ ᱢᱮᱛᱟᱭᱟ, ᱦᱚᱨᱦᱚ ᱦᱟᱛᱟᱲᱮᱭᱟ᱾ ᱟᱭᱳ? ᱦᱳᱭ᱾ ᱟᱫᱚ ᱵᱤᱴᱤ ᱨᱟᱹᱥᱠᱟᱹ ᱫᱚ ᱦᱟᱥᱟ ᱟᱹᱜᱩ? ᱦᱳᱭ, ᱵᱤᱴᱤ ᱟᱨᱦᱚᱸ ᱨᱟᱹᱥᱠᱟᱹ, ᱤᱧ ᱫᱚ ᱵᱟᱯᱮ ᱤᱫᱤ ᱞᱤᱫᱤᱧᱟ ᱦᱟᱥᱟ ᱟᱹᱜᱩ᱾ ᱦᱳᱭ᱾ ᱥᱮ ᱵᱟᱝᱟ? ᱟᱫᱚ? ᱚᱱᱟ ᱦᱚᱸ ᱟᱹᱰᱤ ᱢᱟᱨᱟᱝ ᱮᱴᱠᱮᱴᱚᱬᱮ᱾ ᱟᱪᱪᱷᱟ, ᱡᱩᱫᱤ ᱩᱱᱤ ᱤᱫᱤ ᱦᱩᱭᱩᱜᱼᱟ, ᱩᱱᱤ ᱛᱩᱞ ᱫᱟᱲᱮᱭᱟᱜᱼᱟᱭ ᱪᱮ ᱵᱟᱝᱟ? ᱟᱨᱦᱚᱸ ᱵᱮᱯᱟᱨ ᱠᱟᱛᱷᱟ᱾ ᱩᱱᱤ ᱦᱮᱸ? ᱞᱟᱹᱭᱟ, "ᱫᱤᱯᱤᱞᱟᱹᱧ ᱵᱤᱱ᱾" ᱫᱤᱯᱤᱞᱟᱹᱧ ᱵᱤᱱ, ᱩᱱᱤ ᱢᱟ ᱦᱩᱰᱤᱧ ᱦᱩᱰᱤᱧᱤᱡ, ᱟᱫᱚ ᱩᱱᱤ ᱫᱚᱭ ᱫᱤᱯᱤᱞ ᱫᱟᱲᱮᱭᱟᱜ ᱛᱟᱢᱟ? ᱵᱟᱭ ᱫᱤᱯᱤᱞ ᱫᱟᱲᱮᱭᱟᱜᱼᱟ᱾ ᱯᱷᱟᱭᱱᱟᱞ ᱤᱧ ᱵᱷᱟᱹᱵᱤ ᱠᱮᱜᱼᱟ, ᱵᱟᱝᱟ, ᱵᱤᱴᱤ ᱫᱚᱞᱟᱝ ᱵᱟᱹᱜᱤ ᱦᱚᱴᱚ ᱟᱭᱟ᱾ ᱦᱮᱸ᱾ ᱢᱚᱱᱮ ᱟᱹᱲᱤᱥᱚᱜ ᱛᱟᱭᱟ᱾ ᱦᱮᱸ, ᱢᱚᱱᱮ ᱟᱹᱲᱤᱥ ᱦᱚᱪᱚᱱᱚᱜ, ᱵᱩᱡᱷᱟᱹᱣ ᱮᱭᱟᱞᱟᱝ᱾ ᱤᱱᱟᱹ ᱛᱟᱭᱚᱢ ᱟᱞᱟᱝ ᱮᱠᱞᱟ ᱞᱟᱝ ᱥᱮᱱᱚᱜᱼᱟ, ᱦᱟᱥᱟ ᱛᱮᱫ ᱞᱟᱝ ᱟᱹᱜᱩᱭᱟ, ᱡᱮᱨᱮᱲ ᱯᱚᱛᱟᱣ ᱵᱟᱠᱷᱨᱟ, ᱦᱮᱸ᱾ ᱤᱱᱟᱹ ᱛᱟᱭᱚᱢ, ᱟᱪᱪᱷᱟ, ᱵᱤᱴᱤ ᱞᱟᱝ ᱞᱟᱹᱭᱟᱭᱟ ᱥᱮ ᱵᱟᱝᱟ ᱡᱮᱨᱮᱲ ᱯᱚᱛᱟᱣ, ᱚᱱᱟ ᱢᱟᱥᱮ ᱞᱟᱹᱭ ᱢᱮ᱾ ᱪᱮᱫᱟᱜ? ᱦᱮᱸ? ᱛᱟᱭᱚᱢ ᱛᱮ ᱞᱟᱹᱭᱟᱭ ᱦᱟᱸᱜ ᱢᱟᱨᱟᱝ ᱠᱟᱛᱮ, "ᱤᱧ ᱫᱚ ᱵᱟᱹᱵᱤᱱ ᱴᱷᱤᱠᱟᱹ ᱠᱟᱹᱫᱤᱧᱟ᱾" ᱵᱟᱹᱵᱤᱱ ᱞᱟᱹᱭᱟ, ᱚᱱᱮ᱾ ᱟᱪᱪᱷᱟ, ᱡᱚᱛᱚ ᱦᱚᱲ ᱜᱮᱠᱚ ᱞᱟᱹᱭᱟ, ᱜᱤᱫᱽᱨᱟᱹ ᱫᱚ ᱜᱤᱫᱽᱨᱟᱹ ᱠᱷᱚᱡ ᱜᱮ ᱞᱟᱹᱭᱟ ᱠᱚ ᱯᱮ ᱡᱚᱛᱚ᱾ ᱦᱳᱭ᱾ ᱢᱟᱨᱟᱝ ᱠᱟᱛᱮ ᱫᱚ ᱵᱟᱠᱚ ᱪᱮᱫᱟ᱾ ᱦᱳᱭ᱾ ᱚᱱᱟ ᱠᱷᱟᱹᱛᱤᱨ ᱟᱹᱞᱤᱧ ᱞᱤᱧ ᱪᱮᱥᱴᱟᱭᱮᱫᱼᱟ, ᱛᱮᱦᱮᱧ ᱜᱟᱯᱟ ᱜᱮᱞᱤᱧ ᱞᱟᱹᱭᱟᱭᱟ ᱡᱮ, "ᱵᱤᱴᱤ, ᱱᱚᱜᱼᱚᱭ ᱱᱚᱣᱟ ᱫᱚ ᱱᱚᱜᱼᱚᱭ ᱱᱚᱝᱠᱟ ᱠᱚ ᱡᱮᱨᱮᱲᱟ, ᱦᱳᱭ᱾ ᱱᱚᱜᱼᱚᱭ ᱱᱚᱝᱠᱟ ᱠᱚ ᱯᱚᱛᱟᱣᱟ ᱠᱟᱸᱛ ᱠᱚᱫᱚ᱾" ᱦᱳᱭ᱾ ᱦᱮᱸ? ᱤᱱᱟᱹ ᱵᱟᱫᱮ ᱡᱮ ᱩᱱᱤ ᱦᱚᱸᱭ ᱠᱩᱠᱞᱤᱭᱟ, "ᱪᱮᱫ ᱠᱷᱟᱹᱛᱤᱨ?" ᱦᱳᱭ᱾ ᱚᱸᱰᱮ ᱞᱟᱹᱭ ᱦᱩᱭᱩᱜᱼᱟ, ᱚᱱᱟ ᱫᱚ ᱥᱚᱦᱨᱟᱭ ᱯᱚᱨᱚᱵᱽ ᱠᱷᱟᱹᱛᱤᱨ᱾ ᱚᱲᱟᱜ ᱫᱩᱣᱟᱹᱨ ᱠᱚᱠᱚ ᱡᱮᱨᱮᱲ ᱯᱚᱛᱟᱣᱟ, ᱜᱩᱨᱤᱡᱟᱠᱚ᱾ ᱦᱳᱭ᱾ ᱦᱳᱭ᱾ ᱩᱱᱤ ᱟᱨᱦᱚᱸᱭ ᱞᱟᱹᱭᱟ, "ᱥᱚᱦᱨᱟᱭ ᱯᱚᱨᱚᱵᱽ ᱫᱚ ᱪᱮᱫ ᱠᱟᱱᱟ?" ᱦᱮᱸ᱾ ᱚᱱᱟ ᱫᱚ ᱟᱵᱚ ᱥᱟᱱᱛᱟᱲ ᱠᱚᱣᱟᱜ ᱯᱚᱨᱚᱵᱽ ᱠᱟᱱᱟ, ᱚᱱᱟ ᱟᱨᱦᱚᱸ ᱵᱩᱡᱷᱟᱹᱣ ᱦᱩᱭᱩᱜᱼᱟ ᱡᱮ, "ᱵᱤᱴᱤ, ᱚᱱᱟ ᱥᱚᱦᱨᱟᱭ ᱫᱚ ᱢᱤᱫᱴᱮᱱ ᱥᱟᱱᱛᱟᱲ ᱠᱚᱣᱟᱜ ᱯᱚᱨᱚᱵᱽ ᱠᱟᱱᱟ᱾" ᱦᱳᱭ᱾ ᱪᱟᱥ ᱠᱚ ᱱᱚᱜᱼᱚᱭ, ᱦᱩᱲᱩ ᱠᱚ ᱡᱚᱠᱷᱚᱱ ᱯᱚᱴᱮ ᱤᱫᱤᱜᱼᱟ, ᱵᱤᱞᱤ ᱤᱫᱤᱜᱼᱟ ᱵᱟᱹᱭ ᱵᱟᱹᱭ ᱛᱮ᱾ ᱥᱚᱦᱨᱟᱭ ᱵᱚᱸᱜᱟ ᱥᱮᱴᱮᱨ᱾ ᱦᱳᱭ, ᱮᱱᱮ ᱤᱱᱟᱹ ᱚᱠᱛᱚ ᱨᱮ ᱥᱚᱦᱨᱟᱭ ᱵᱚᱸᱜᱟ ᱥᱮᱴᱮᱨᱚᱜᱼᱟ, ᱚᱱᱟ ᱫᱚ ᱦᱟᱸᱜ ᱥᱚᱦᱨᱟᱭ ᱵᱚᱸᱜᱟ ᱵᱚᱱ ᱢᱮᱛᱟᱜ ᱠᱟᱱᱟ᱾ ᱟᱨ ᱱᱤᱭᱟᱹ ᱚᱠᱛᱚ ᱨᱮᱫᱚ ᱪᱟᱥ ᱠᱚᱠᱚ ᱨᱟᱠᱟᱵ ᱞᱮᱫ ᱫᱚ ᱟᱵᱚ ᱡᱟᱦᱟᱸ ᱛᱤᱱᱟᱹᱜ ᱜᱮ ᱰᱟᱹᱝᱨᱤ ᱠᱚ, ᱦᱳᱭ᱾ ᱥᱮ ᱵᱟᱝᱟ? ᱦᱳᱭ᱾ ᱩᱱᱠᱩ ᱠᱚ ᱠᱟᱹᱴᱤᱡ ᱵᱚᱱ, ᱰᱟᱹᱝᱨᱤ ᱠᱚᱣᱟᱜ ᱯᱟᱨᱟᱵᱽ᱾ ᱠᱟᱹᱴᱤᱡ ᱩᱱᱠᱩᱣᱟᱜ ᱯᱟᱨᱟᱵᱽ ᱠᱟᱱᱟ, ᱩᱱᱠᱩ ᱠᱟᱹᱴᱤᱡ ᱵᱚᱱ ᱵᱚᱸᱜᱟ ᱵᱩᱨᱩ ᱧᱚᱜ᱾ ᱦᱳᱭ᱾ ᱥᱮ ᱵᱟᱝᱟ? ᱦᱳᱭ᱾ ᱚᱱᱟ ᱠᱷᱟᱹᱛᱤᱨ ᱛᱟᱯᱚᱨᱮ ᱠᱟᱹᱴᱤᱡ ᱵᱚᱱ ᱨᱟᱹᱥᱠᱟᱹ ᱨᱚᱢᱚᱡᱽ ᱧᱚᱜ᱾ ᱦᱳᱭ᱾ ᱦᱮᱸ? ᱜᱟᱹᱭ ᱫᱟᱬᱟ ᱡᱟᱦᱟᱸ ᱵᱚᱱ ᱜᱟᱹᱭ ᱫᱟᱬᱟ ᱪᱟᱞᱟᱣ ᱠᱟᱛᱮ ᱤᱱᱟᱹ ᱫᱚᱥᱟᱨ ᱦᱤᱞᱳᱜ ᱠᱟᱹᱴᱤᱡ ᱵᱚᱱ ᱠᱷᱩᱱᱴᱟᱹᱣ ᱧᱚᱜ ᱠᱚᱣᱟ᱾ ᱦᱳᱭ᱾ ᱠᱟᱹᱴᱤᱡ ᱵᱚᱱ ᱠᱷᱤᱞᱰᱩ ᱧᱚᱜᱟ ᱩᱱᱠᱩ ᱥᱟᱶ᱾ ᱨᱟᱹᱥᱠᱟᱹᱜ ᱟᱠᱚ᱾ ᱠᱟᱹᱴᱤᱡ ᱵᱚᱱ ᱨᱟᱹᱥᱠᱟᱹ ᱧᱚᱜᱟ, ᱥᱮ ᱵᱟᱝᱟ? ᱦᱳᱭ, ᱟᱠᱚ ᱨᱟᱹᱥᱠᱟᱹ ᱠᱚ ᱵᱩᱡᱷᱟᱹᱣᱟ, ᱟᱠᱚ ᱨᱟᱹᱥᱠᱟᱹ, ᱟᱵᱚ ᱦᱚᱸᱵᱚᱱ ᱨᱟᱹᱥᱠᱟᱹᱜᱼᱟ᱾ ᱛᱚ, ᱱᱚᱜᱼᱚᱭ ᱱᱚᱝᱠᱟ ᱱᱚᱣᱟ ᱫᱚ ᱰᱟᱹᱝᱨᱤ ᱠᱚᱣᱟᱜ ᱯᱟᱨᱟᱵᱽ ᱠᱟᱱᱟ᱾ ᱛᱚ, ᱚᱱᱟ ᱥᱟᱞᱟᱜ ᱛᱮ ᱟᱵᱚ ᱵᱟᱝᱠᱷᱟᱱ ᱰᱟᱹᱝᱨᱤ ᱫᱚ ᱪᱤᱠᱟᱹᱛᱮ? ᱦᱳᱭ᱾ ᱟᱵᱚ ᱡᱚᱠᱷᱚᱱ ᱥᱤᱭᱳᱜ ᱵᱚᱱ ᱡᱚᱲᱟᱭ ᱠᱟᱱᱟ, ᱟᱡᱛᱮ ᱢᱟ ᱪᱟᱞᱟᱣ ᱠᱟᱛᱮ ᱢᱟ ᱵᱟᱭ ᱥᱤᱭᱟ, ᱟᱵᱚ ᱜᱮᱵᱚᱱ ᱡᱚᱲᱟᱭ ᱠᱟᱱᱟ᱾ ᱦᱳᱭ᱾ ᱛᱚ, ᱚᱱᱟ ᱠᱷᱟᱹᱛᱤᱨ ᱛᱚ ᱚᱸᱰᱮ ᱦᱚᱸ ᱟᱵᱚ ᱜᱮᱵᱚᱱ ᱞᱟᱹᱠᱛᱤᱜ ᱠᱟᱱᱟ, ᱱᱚᱰᱮ ᱨᱟᱹᱥᱠᱟᱹ ᱨᱚᱢᱚᱡᱽ ᱡᱚᱠᱷᱟ ᱦᱚᱸ ᱟᱠᱚ ᱥᱟᱞᱟᱜ ᱛᱮ ᱟᱵᱚ ᱟᱵᱚ ᱵᱚᱱ ᱞᱟᱹᱠᱛᱤᱜ ᱠᱟᱱᱟ᱾ ᱟᱨ ᱠᱷᱩᱱᱴᱟᱹᱣ ᱦᱤᱞᱳᱜ ᱫᱚ ᱠᱟᱹᱴᱤᱡ ᱵᱚᱱ ᱥᱟᱡᱟᱣ ᱧᱚᱜᱮ ᱠᱟᱱᱟ, ᱦᱳᱭ᱾ ᱠᱟᱹᱴᱤᱡ ᱵᱚᱱ ᱵᱟᱸᱫᱮ ᱧᱚᱜᱮ ᱠᱟᱱᱟ, ᱫᱷᱩᱛᱤ ᱧᱚᱜ ᱥᱩᱴ ᱠᱚᱵᱚᱱ, ᱵᱟᱝᱟ, ᱵᱷᱩᱞᱤᱧ ᱞᱟᱹᱭ ᱠᱮᱫ, ᱱᱚᱣᱟ ᱫᱚ ᱴᱤᱠᱞᱤ, ᱴᱤᱠᱞᱤ᱾ ᱦᱳᱭ, ᱦᱳᱭ, ᱠᱟᱹᱴᱤᱡ ᱵᱚᱱ ᱥᱤᱸᱫᱩᱨ ᱧᱚᱜ ᱟᱠᱚ ᱠᱟᱱᱟ, ᱠᱟᱹᱴᱤᱡ ᱵᱚᱱ ᱥᱟᱡᱟᱣ, ᱵᱟᱦᱟ ᱢᱟᱞᱟ ᱠᱚᱵᱚᱱ ᱟᱨᱟᱣ ᱧᱚᱜ ᱟᱠᱚ ᱠᱟᱱᱟ, ᱤᱱᱟᱹ ᱛᱟᱭᱚᱢ ᱦᱟᱸᱜ ᱠᱷᱩᱱᱴᱤ ᱨᱮᱵᱚᱱ ᱛᱚᱞᱮᱫ ᱠᱚᱣᱟ, ᱤᱱᱟᱹ ᱯᱚᱨᱮ ᱵᱚᱱ ᱠᱷᱩᱱᱴᱟᱹᱣ ᱧᱚᱜ ᱠᱟᱱᱟ, ᱥᱮᱨᱮᱧ ᱥᱮᱨᱮᱧ ᱛᱮᱵᱚᱱ ᱥᱮᱱᱚᱜ ᱠᱟᱱᱟ, ᱦᱳᱭ᱾ ᱥᱮ ᱵᱟᱝ? ᱦᱳᱭ᱾ ᱟᱪᱪᱷᱟ, ᱵᱤᱴᱤ ᱠᱩᱠᱞᱤ, ᱤᱧ ᱫᱚ ᱥᱮᱨᱮᱧ ᱵᱟᱯᱮ ᱞᱟᱹᱭᱟ᱾ ᱦᱮᱸ᱾ ᱩᱱᱤ ᱟᱨᱦᱚᱸ ᱥᱮᱨᱮᱧ ᱪᱮᱫ ᱦᱩᱭᱩᱜᱼᱟ, ᱥᱮ ᱵᱟᱝ? ᱱᱤᱦᱟᱹᱛᱤ᱾ ᱪᱮ ᱱᱩᱱᱟᱹᱜ ᱜᱮ ᱩᱭᱦᱟᱹᱨ ᱫᱟᱲᱮᱭᱟᱜᱼᱟᱭ ᱢᱤᱫ ᱫᱷᱟᱣ ᱨᱮ, ᱥᱮ ᱱᱤᱭᱟᱹ ᱥᱮᱨᱢᱟ ᱱᱟᱥᱮᱱᱟᱜ ᱟᱨ ᱠᱟᱞᱚᱢ ᱛᱮ ᱱᱟᱥᱮᱱᱟᱜ, ᱦᱮᱸ? ᱦᱤᱡᱩᱜ ᱠᱟᱱ ᱥᱮᱨᱢᱟ ᱛᱮ? ᱦᱳᱭ, ᱤᱱᱟᱹ ᱛᱮᱫᱚ ᱟᱨ ᱠᱟᱹᱡ ᱞᱟᱝ ᱪᱮᱫ ᱧᱚᱜ ᱟᱭᱟ᱾ ᱦᱤᱡᱩᱜ ᱠᱟᱱ ᱥᱮᱨᱢᱟ ᱛᱮ ᱱᱟᱥᱮᱱᱟᱜ, ᱦᱳᱭ᱾ ᱟᱨ ᱤᱱᱟᱹ ᱛᱟᱭᱚᱢ ᱟᱨᱦᱚᱸ ᱛᱮᱥᱟᱨ ᱥᱮᱨᱢᱟ ᱛᱮ ᱱᱟᱥᱮᱱᱟᱜ᱾ ᱱᱤᱭᱟᱹ ᱥᱮᱨᱢᱟ ᱱᱟᱥᱮᱱᱟᱜ᱾ ᱦᱳᱭ, ᱚᱱᱟ ᱠᱟᱹᱴᱤᱡ ᱠᱟᱹᱴᱤᱡ ᱛᱮ ᱪᱮᱫ ᱟᱭᱟ, ᱵᱟᱠᱷᱟᱱ ᱢᱤᱫ ᱫᱷᱟᱣ ᱨᱮ ᱞᱟᱹᱭᱟ, "ᱵᱟᱹᱧ ᱩᱭᱦᱟᱹᱨ ᱞᱮᱜᱼᱟ, ᱟᱹᱰᱤ ᱜᱟᱱ ᱵᱤᱱ ᱞᱟᱹᱭ ᱟᱹᱫᱤᱧᱟ, ᱤᱧ ᱢᱟ ᱵᱟᱹᱧ ᱩᱭᱦᱟᱹᱨ ᱞᱮᱜᱼᱟ᱾" ᱦᱮᱸ᱾ ᱦᱮᱸ? ᱟᱪᱪᱷᱟ, ᱦᱟᱯᱮ, ᱵᱤᱴᱤ ᱜᱮᱞᱟᱝ ᱠᱩᱞᱤ ᱧᱚᱜ᱾ ᱠᱩᱞᱤᱭᱮᱭᱟᱞᱟᱝ᱾ ᱠᱩᱞᱤᱭᱮᱭᱟᱞᱟᱝ, ᱱᱤᱭᱟᱹ ᱥᱮᱨᱢᱟ ᱨᱮ ᱡᱷᱚᱛᱚ ᱪᱮᱫ ᱥᱟᱱᱟᱭᱮ ᱠᱟᱱᱟ, ᱥᱮ ᱠᱟᱹᱴᱤᱡ ᱵᱟᱹᱠᱤ ᱫᱚᱦᱚ ᱥᱟᱱᱟᱭᱮ ᱠᱟᱱᱟ? ᱥᱮ ᱪᱮᱫ? ᱦᱳᱭ᱾ ᱴᱷᱤᱠ ᱜᱮᱭᱟ, ᱛᱚᱵᱮ ᱵᱤᱴᱤ ᱥᱮᱱ ᱵᱚᱱ ᱥᱮᱱᱚᱜᱼᱟ, ᱩᱱᱤ ᱜᱮᱵᱚᱱ ᱠᱩᱞᱤᱭᱮᱭᱟ, ᱩᱱᱤ ᱛᱤᱱᱟᱹᱜ ᱪᱮᱫ ᱥᱟᱱᱟᱭᱮ ᱠᱟᱱᱟ᱾ ᱦᱳᱭ᱾ ᱫᱮᱞᱟ ᱛᱚᱵᱮ ᱵᱤᱴᱤ ᱥᱮᱱ᱾ ᱱᱩᱭ ᱯᱮ ᱧᱮᱞ ᱫᱟᱲᱮᱭᱟᱭ ᱠᱟᱱᱟ, ᱵᱤᱴᱤ ᱫᱚ ᱱᱤᱛᱚᱜ ᱫᱚ ᱦᱟᱸᱜ ᱮ ᱠᱚᱭᱚᱜ ᱵᱟᱲᱟᱭᱮᱫᱼᱟᱭ ᱟᱹᱞᱤᱧᱟᱜ ᱠᱟᱛᱷᱟ ᱟᱸᱡᱚᱢ ᱛᱮ᱾ ᱱᱚᱰᱮ ᱦᱟᱸᱜ ᱮ ᱜᱤᱛᱤᱡ ᱟᱠᱟᱱᱟᱭ ᱡᱷᱤᱞᱤᱭᱟᱹᱝ ᱨᱮ᱾ ᱠᱩᱞᱤᱧᱚᱜᱼᱟᱭ ᱪᱮᱫ ᱠᱟᱛᱷᱟ? ᱱᱚᱣᱟ ᱫᱚ ᱦᱟᱸᱜ ᱡᱷᱤᱞᱤᱭᱟᱹᱝ ᱠᱟᱱ ᱛᱟᱭᱟ᱾ ᱥᱮᱛᱟᱜ ᱥᱮᱛᱟᱜ ᱠᱟᱹᱴᱤᱡ ᱞᱤᱧ ᱡᱷᱤᱞᱤᱭᱟᱹᱝ ᱧᱚᱜᱮ ᱠᱟᱱᱟ᱾ ᱛᱚ ᱠᱟᱛᱷᱟ ᱦᱩᱭᱩᱜ ᱠᱟᱱᱟ, ᱱᱩᱭ ᱱᱤᱛᱚᱜ ᱵᱚᱱ ᱠᱩᱞᱤᱭᱮᱭᱟ, ᱟᱨ ᱱᱩᱭ ᱪᱮᱫ ᱮ ᱠᱩᱥᱤᱭᱟᱜ ᱠᱟᱱᱟᱭ ᱪᱮᱫ ᱵᱟᱝ᱾ ᱟᱨ ᱱᱚᱝᱠᱟ ᱛᱮᱢᱟ ᱵᱟᱭ ᱧᱮᱞ ᱧᱟᱢᱚᱜ ᱠᱟᱱᱟ, ᱠᱟᱹᱴᱤᱡ ᱵᱚᱱ ᱨᱟᱲᱟ ᱧᱚᱜᱟ ᱱᱚᱣᱟ ᱢᱩᱥᱨᱤ᱾ ᱮ ᱵᱤᱴᱤ, ᱵᱤᱴᱤ, ᱟᱹᱞᱤᱧ ᱥᱟᱞᱟᱜ ᱦᱟᱥᱟ ᱟᱹᱜᱩᱢ ᱥᱮᱱᱚᱜᱼᱟ? ᱦᱚᱸ ᱵᱟᱹᱦᱩ, ᱤᱧ ᱦᱚᱧ ᱥᱮᱱᱚᱜᱼᱟ᱾ ᱪᱮᱫ? ᱟᱢ ᱦᱚᱢ ᱥᱮᱱᱚᱜᱼᱟ? ᱦᱳᱭ, ᱤᱧ ᱦᱚᱧ ᱥᱮᱱᱚᱜᱼᱟ, ᱤᱫᱤ ᱛᱚᱨᱟᱧ ᱵᱤᱱ᱾ ᱮᱦᱮ, ᱵᱤᱴᱤ, ᱟᱢ ᱫᱚ ᱵᱟᱢ ᱛᱟᱲᱟᱢ ᱫᱟᱲᱮᱭᱟᱜ ᱫᱚ᱾ ᱮ ᱵᱟᱵᱟ, ᱜᱩᱰᱩ ᱜᱩᱰᱩᱧ ᱫᱟᱹᱲᱟ᱾ ᱜᱩᱰᱩ ᱜᱩᱰᱩᱢ ᱫᱟᱹᱲᱟ? ᱦᱳᱭ᱾ ᱚ ᱦᱚᱸ, ᱦᱳᱭ ᱛᱚᱵᱮ ᱞᱤᱧ ᱤᱫᱤ ᱛᱚᱨᱟ ᱢᱮᱭᱟ᱾ ᱟᱨ ᱡᱮᱨᱮᱲ ᱠᱚᱢ ᱢᱮᱥᱟᱜᱼᱟ? ᱦᱳᱭ, ᱤᱧ ᱫᱚ ᱟᱹᱰᱤ ᱡᱳᱨᱤᱧ ᱠᱩᱥᱤᱭᱟᱜᱼᱟ ᱡᱮᱨᱮᱲ ᱠᱚᱫᱚ᱾ ᱟᱢ ᱫᱚ ᱛᱤᱥᱮᱢ ᱠᱩᱥᱤᱭᱟᱜᱼᱟ? ᱟᱢ ᱢᱟ ᱦᱚᱞᱟ ᱢᱟᱦᱫᱮᱨᱮᱢ ᱡᱟᱱᱟᱢ ᱟᱠᱟᱱᱟ, ᱛᱤᱥ ᱠᱷᱚᱱᱮᱢ ᱠᱩᱥᱤᱭᱟᱜ ᱠᱟᱱᱛᱮ? ᱮ ᱵᱟᱵᱟ, ᱧᱮᱞᱮᱫ ᱠᱚᱫᱚᱧ ᱡᱮᱨᱮᱲ ᱠᱚ᱾ ᱚ ᱦᱚᱸ, ᱥᱚᱦᱨᱟᱭ ᱨᱮᱠᱚ ᱡᱮᱨᱮᱲᱮᱫ ᱫᱚ ᱦᱚᱲᱮᱢ ᱧᱮᱞᱮᱫ ᱠᱚᱣᱟ ᱵᱟ? ᱦᱳᱭ, ᱦᱳᱭ᱾ ᱚ ᱦᱚᱸ, ᱮ ᱵᱤᱴᱤ, ᱥᱚᱦᱨᱟᱭ ᱠᱷᱩᱱᱴᱟᱹᱣ ᱮᱢ ᱥᱮᱱᱚᱜᱼᱟ? ᱥᱮᱨᱮᱧ ᱠᱚᱢᱟ ᱟᱢ ᱢᱟ ᱵᱟᱢ ᱵᱟᱰᱟᱭ ᱫᱚ᱾ ᱮ ᱵᱟᱵᱟ, ᱪᱮᱫ ᱫᱩᱧ᱾ ᱚᱠᱚᱭ ᱟᱭᱳ ᱦᱟᱸᱜ ᱮ ᱪᱮᱫ ᱟᱢᱟᱭ ᱵᱟ? ᱦᱳᱭ᱾ ᱚ ᱦᱚᱸ, ᱦᱳᱭ ᱛᱚᱵᱮ, ᱦᱳᱭ ᱛᱚᱵᱮ᱾ ᱟᱫᱚ ᱟᱢ ᱦᱚᱢ ᱮᱱᱮᱡ ᱛᱮ? ᱦᱚᱸ, ᱠᱩᱴᱩᱢ ᱠᱩᱴᱩᱢ ᱤᱧ ᱮᱱᱮᱡᱟ᱾ ᱠᱩᱴᱩᱢ ᱠᱩᱴᱩᱢ ᱮᱢ ᱮᱱᱮᱡᱟ ᱵᱟ? ᱦᱳᱭ᱾ ᱚ ᱦᱚᱸ, ᱦᱳᱭ ᱛᱚᱵᱮ ᱵᱤᱴᱤ, ᱦᱳᱭ ᱛᱚᱵᱮ ᱵᱚᱱ ᱥᱮᱱᱚᱜᱼᱟ ᱦᱟᱸᱜ, ᱦᱳᱭ᱾ ᱦᱳᱭ ᱵᱟᱵᱟ, ᱤᱫᱤᱧ ᱵᱤᱱ, ᱦᱳᱭ ᱥᱮ᱾ ᱦᱳᱭ, ᱦᱳᱭ, ᱦᱳᱭ᱾ ᱥᱟᱱᱟᱢ ᱠᱚ ᱟᱸᱡᱚᱢ ᱠᱮᱫ ᱛᱟᱵᱚᱱᱟᱯᱮ, ᱵᱤᱴᱤ ᱨᱚᱲ ᱠᱮᱜᱼᱟᱭ ᱟᱨ ᱩᱱᱤ ᱦᱚᱸᱭ ᱞᱟᱹᱭ ᱠᱮᱜᱼᱟᱭ ᱡᱮ ᱥᱚᱦᱨᱟᱭᱤᱧ ᱢᱟᱱᱟᱣᱟ, ᱦᱳᱭ᱾ ᱤᱧ ᱦᱚᱸ ᱜᱩᱰᱩᱢ ᱜᱩᱰᱩᱢᱤᱧ ᱮᱱᱮᱡᱟ, ᱥᱮ ᱵᱟᱝᱟ? ᱦᱳᱭ᱾ ᱵᱤᱴᱤ ᱨᱚᱲ ᱠᱮᱜᱼᱟᱭ, ᱢᱮᱱᱠᱷᱟᱱ ᱪᱤᱠᱟᱹᱛᱮ ᱨᱚᱲ ᱠᱮᱜᱼᱟᱭ? ᱩᱱ ᱦᱩᱰᱤᱧ ᱦᱩᱰᱤᱧ ᱜᱤᱫᱽᱨᱟᱹ ᱪᱤᱠᱟᱹᱛᱮ ᱨᱚᱲ ᱠᱮᱜᱼᱟᱭ? ᱚᱱᱟ ᱤᱧ ᱟᱥᱪᱚᱨᱡᱚᱧ ᱵᱩᱡᱷᱟᱹᱣ ᱠᱟᱜᱼᱟ᱾ ᱱᱚᱣᱟ ᱫᱚ ᱪᱮᱫ ᱪᱚ ᱟᱡᱟᱜ ᱟᱛᱢᱟᱭ ᱞᱟᱹᱭ ᱠᱮᱜᱼᱟᱭ ᱵᱟᱥᱮ? ᱦᱳᱭ, ᱦᱳᱭ, ᱦᱮᱸ? ᱦᱳᱭ᱾ ᱵᱤᱴᱤ ᱢᱟ ᱵᱟᱭ ᱨᱚᱲ ᱫᱟᱲᱮᱭᱟᱜ ᱠᱟᱱᱟᱭ, ᱟᱡᱟᱜ ᱟᱛᱢᱟᱭ ᱞᱟᱹᱭ ᱠᱮᱜᱼᱟᱭ ᱡᱮ ᱤᱧ ᱦᱚᱸᱧ ᱥᱮᱱᱚᱜᱼᱟ ᱟᱨ ᱤᱧ ᱦᱚᱸ ᱜᱩᱰᱩᱢ ᱜᱩᱰᱩᱢᱤᱧ ᱮᱱᱮᱡᱟ᱾ ᱵᱟᱥᱮ? ᱦᱳᱭ᱾ ᱛᱚ ᱴᱷᱤᱠ ᱜᱮᱭᱟ ᱛᱚᱵᱮ, ᱩᱱᱤ ᱦᱚᱸ ᱛᱚᱵᱮ ᱤᱫᱤ ᱛᱚᱨᱟ ᱦᱩᱭᱩᱜᱼᱟ᱾ ᱛᱚ ᱛᱮᱦᱮᱧᱟᱜ ᱠᱟᱹᱢᱤ ᱮᱛᱚᱦᱚᱵ ᱦᱩᱭ ᱞᱮᱱ ᱜᱮ, ᱦᱟᱥᱟ ᱟᱹᱜᱩ ᱠᱷᱚᱱ, ᱥᱮ ᱵᱟᱝ? ᱦᱳᱭ᱾ ᱦᱟᱥᱟ ᱠᱚ ᱦᱟᱸᱜ ᱟᱹᱜᱩ ᱦᱩᱭᱩᱜᱼᱟ, ᱤᱱᱟᱹ ᱛᱟᱭᱚᱢ ᱡᱮᱨᱮᱲ ᱦᱩᱭᱩᱜᱼᱟ, ᱤᱱᱟᱹ ᱛᱟᱭᱚᱢ ᱯᱚᱛᱟᱣ ᱦᱟᱥᱟ ᱯᱟᱹᱨᱤ ᱟᱹᱜᱩ ᱦᱩᱭᱩᱜᱼᱟ, ᱤᱱᱟᱹ ᱛᱟᱭᱚᱢ ᱯᱚᱛᱟᱣ ᱦᱩᱭᱩᱜᱼᱟ ᱥᱮ ᱵᱟᱝᱟ? ᱦᱳᱭ᱾ ᱪᱮᱫᱟᱜ ᱥᱮ ᱥᱚᱦᱨᱟᱭ ᱞᱮᱠᱟᱱ ᱯᱟᱨᱟᱵᱽ ᱠᱟᱱᱟ᱾ ᱦᱟᱹᱛᱤ ᱞᱮᱠᱟᱱ ᱯᱟᱨᱟᱵᱽ᱾ ᱦᱟᱹᱛᱤ ᱞᱮᱠᱟᱱ ᱯᱟᱨᱟᱵᱽ ᱞᱟᱹᱭᱟᱠᱚ, ᱥᱚᱦᱨᱟᱭ ᱯᱟᱨᱟᱵᱽ ᱫᱚ ᱦᱟᱹᱛᱤ ᱞᱮᱠᱟᱱ ᱯᱟᱨᱟᱵᱽ᱾ ᱟᱨ ᱜᱚᱴᱟ ᱨᱮᱱ ᱥᱟᱱᱛᱟᱲ ᱜᱮ ᱱᱚᱣᱟ ᱫᱚᱵᱚᱱ ᱯᱟᱨᱟᱵᱚᱜ ᱠᱟᱱᱟ᱾ ᱦᱳᱭ᱾ ᱢᱮᱱᱠᱷᱟᱱ ᱠᱟᱹᱴᱤᱡ ᱛᱟᱞᱟᱝ ᱦᱟᱱᱛᱮ ᱱᱟᱛᱮ ᱵᱚᱱ ᱯᱟᱨᱟᱵᱽ ᱧᱚᱜᱚᱜ ᱠᱟᱱᱟ, ᱥᱮ ᱵᱟᱝᱟ? ᱚᱠᱚᱭ ᱠᱚᱪᱚᱝ ᱛᱮᱦᱮᱧ ᱜᱟᱯᱟ ᱠᱚ ᱯᱟᱨᱟᱵᱚᱜ ᱠᱟᱱᱟ, ᱚᱠᱚᱭ ᱠᱚᱪᱚᱝ ᱦᱟᱸᱜ ᱟᱨ ᱠᱤᱪᱷᱩ ᱫᱤᱱ ᱯᱚᱨᱮ ᱠᱚ ᱯᱟᱨᱟᱵᱚᱜᱼᱟ᱾ ᱦᱳᱭ᱾ ᱛᱚ ᱴᱷᱤᱠ ᱜᱮᱭᱟ, ᱛᱚᱵᱮ ᱟᱞᱮ ᱢᱟ ᱦᱟᱸᱜ ᱱᱚᱜᱼᱚᱭ ᱛᱮᱦᱮᱧ ᱜᱟᱯᱟ ᱥᱮᱴᱮᱨ ᱦᱮᱡ ᱮᱱ ᱛᱟᱞᱮᱭᱟ ᱦᱟᱸᱜ, ᱟᱹᱣᱨᱤ ᱞᱮ ᱯᱟᱨᱟᱵᱚᱜᱼᱟ, ᱥᱮᱴᱮᱨ ᱦᱤᱡᱩᱜ ᱠᱟᱱᱟ᱾ ᱟᱨ ᱵᱟᱨᱥᱤᱧ ᱯᱮ ᱢᱟᱦᱟ ᱵᱷᱤᱛᱤᱨ ᱨᱮ ᱦᱟᱸᱜ ᱞᱮ ᱯᱟᱨᱟᱵᱚᱜᱼᱟ ᱟᱞᱮ ᱫᱚ᱾ ᱦᱳᱭ᱾ ᱛᱚ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱦᱮᱸ? ᱦᱳᱭ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱟᱞᱮ ᱯᱮ ᱦᱚᱲ ᱯᱟᱦᱴᱟ ᱠᱷᱚᱡ, ᱯᱮ ᱦᱚᱲ ᱢᱮᱱ ᱫᱚ ᱦᱟᱸᱜ ᱤᱧ, ᱟᱨ ᱱᱩᱠᱤᱱ, ᱟᱨ ᱦᱟᱸᱜ ᱵᱤᱴᱤ᱾ ᱱᱤᱛ ᱢᱟ ᱦᱟᱸᱜ ᱟᱞᱮ ᱯᱮ ᱦᱚᱲ, ᱦᱳᱭ᱾ ᱟᱞᱮ ᱯᱮ ᱦᱚᱲ ᱯᱟᱦᱴᱟ ᱠᱷᱚᱡ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱡᱚᱦᱟᱨ᱾